ᱵᱟᱝ, ᱢᱟ ᱛᱮᱦᱮᱧ ᱫᱚ ᱛᱟᱲᱟᱢ ᱟᱹᱜᱩ ᱠᱮᱫᱟ, ᱟᱨ ᱵᱟᱹᱧ ᱛᱟᱲᱟᱢ ᱦᱚᱪᱚ ᱢᱮᱭᱟ, ᱟᱹᱰᱤ ᱩᱥᱟᱹᱨᱟ ᱠᱟᱹᱢᱤ ᱥᱟᱹᱛᱟ ᱟᱨ ᱟᱹᱜᱩ ᱵᱟᱲᱟ ᱢᱮᱭᱟᱹᱧ, ᱟᱞᱚᱢ ᱟᱥᱠᱮᱛᱚᱜᱼᱟ᱾ ᱡᱚᱦᱟᱨ ᱜᱮ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱱᱟᱯᱟᱭ ᱜᱮᱭᱟ ᱯᱮ ᱜᱟᱛᱮ ᱠᱚ, ᱟᱞᱮ ᱦᱚᱸᱞᱮ ᱱᱟᱯᱟᱭ ᱜᱮᱭᱟ᱾ ᱜᱟᱛᱮ ᱠᱚ, ᱱᱚᱜᱼᱚᱭ ᱢᱚᱸᱰᱷᱟᱣ ᱟᱠᱟᱱ ᱞᱤᱧ ᱛᱮᱦᱮᱧ ᱫᱚ᱾ ᱛᱮᱦᱮᱧ ᱦᱚᱸ ᱟᱨᱦᱚᱸ ᱚᱱᱠᱟ ᱜᱮ ᱨᱳᱡᱽ ᱠᱟᱜ ᱟᱹᱞᱤᱧ ᱫᱚ ᱪᱟᱞᱟᱜ᱾ ᱫᱤᱱᱟᱹᱢ ᱫᱤᱱ ᱜᱮ ᱚᱱᱠᱟ ᱤᱫᱤ ᱦᱚᱴᱚ ᱠᱟᱹᱧ, ᱛᱮᱦᱮᱧ ᱦᱚᱸ ᱤᱫᱤ ᱦᱚᱴᱚ ᱠᱟᱹᱧ ᱠᱟᱱ ᱛᱟᱵᱚᱱᱟ᱾ ᱟᱫᱚ ᱪᱚᱞᱚ ᱛᱚᱵᱮ ᱪᱟᱞᱟᱣ ᱞᱮᱱ ᱜᱮᱵᱚᱱ᱾ ᱜᱟᱛᱮ ᱠᱚ, ᱮᱱᱟᱱ ᱫᱚᱠᱚ ᱟᱹᱜᱩ ᱦᱚᱴᱚ ᱠᱟᱹᱫᱤᱧ ᱛᱟᱦᱮᱱᱟ ᱰᱤᱭᱩᱴᱤ, ᱟᱫᱚ ᱱᱤᱛᱚᱜ ᱛᱟᱲᱟᱢ ᱤᱫᱤᱭᱮᱫᱟ, ᱫᱟᱜ ᱦᱤᱡᱩᱜ ᱠᱟᱱᱟ, ᱪᱷᱟᱛᱟ ᱛᱤᱧ ᱩᱢᱩᱞ ᱟᱠᱟᱱᱟ, ᱤᱫᱤ ᱦᱚᱸ ᱵᱟᱠᱚ ᱦᱤᱡᱩᱜ ᱠᱟᱱᱟ᱾ ᱱᱚᱜᱼᱚ ᱱᱚᱝᱠᱟ ᱪᱷᱟᱛᱟ ᱛᱤᱧ ᱩᱢᱩᱞ ᱟᱠᱟᱱ ᱛᱟᱵᱚᱱᱟ, ᱫᱟᱜ ᱫᱟᱭ ᱚᱱᱠᱟ᱾ ᱦᱟᱱᱮ ᱥᱚᱨ ᱥᱚᱨ ᱛᱤᱧ ᱢᱚᱰᱷᱟᱣ ᱟᱠᱟᱱᱟ᱾ ᱜᱟᱹᱰᱤ ᱠᱚ ᱪᱟᱞᱟᱜ ᱠᱟᱱᱟ, ᱱᱤᱭᱟᱹ ᱟᱲᱮ ᱛᱤᱧ ᱢᱚᱰᱷᱟᱣ ᱟᱠᱟᱱ ᱛᱟᱵᱚᱱᱟ᱾ ᱛᱟᱲᱟᱢ ᱛᱟᱲᱟᱢ ᱛᱤᱧ ᱞᱟᱸᱜᱟ ᱪᱟᱵᱟᱭᱮᱱᱟ, ᱟᱹᱜᱩ ᱦᱚᱸ ᱵᱟᱠᱚ ᱟᱹᱜᱩ ᱞᱤᱫᱤᱧᱟ, ᱚᱲᱟᱜ ᱤᱧ ᱛᱤᱭᱳᱜ ᱠᱮᱫ ᱛᱟᱵᱚᱱᱟ᱾ ᱱᱤᱛᱚᱜ ᱟᱫᱚ ᱪᱮᱫ ᱠᱚ ᱪᱤᱠᱟᱹ ᱵᱟᱲᱟᱭᱮᱫᱟ? ᱪᱟᱞᱟᱜ ᱡᱚᱠᱷᱚᱱ ᱫᱚᱠᱚ ᱤᱫᱤ ᱦᱚᱴᱚ ᱠᱟᱹᱫᱤᱧᱟ ᱟᱨ ᱦᱤᱡᱩᱜ ᱡᱚᱠᱷᱚᱱ ᱫᱚ ᱵᱟᱠᱚ ᱟᱹᱜᱩ ᱞᱤᱫᱤᱧᱟ᱾ ᱟᱨ ᱨᱩᱣᱟᱹ ᱰᱩᱵᱞᱟᱹ ᱧᱚᱜ ᱤᱭᱟᱹᱛᱮ ᱜᱟᱹᱰᱤ ᱠᱚᱦᱚᱸ ᱵᱟᱹᱧ ᱪᱟᱞᱟᱣ ᱮᱫᱟ᱾ ᱟᱫᱚ ᱪᱮᱫ ᱮᱢ ᱢᱮᱱᱟ, ᱟᱹᱰᱤ ᱟᱸᱴᱤᱧ ᱛᱟᱲᱟᱢ ᱞᱟᱸᱜᱟ ᱪᱟᱵᱟᱭᱮᱱᱟ᱾ ᱟᱫᱚ ᱪᱮᱫ ᱠᱚ ᱪᱤᱠᱟᱹ ᱵᱟᱲᱟᱭᱮᱫᱟ, ᱧᱮᱞ ᱟᱹᱜᱩ ᱵᱚᱞᱮ ᱪᱮᱫᱟᱜ ᱵᱟᱠᱚ ᱟᱹᱜᱩ ᱞᱤᱧᱟ? ᱛᱟᱲᱟᱢ ᱤᱫᱤ ᱦᱚᱴᱚ ᱠᱟᱹᱫᱤᱧᱟ ᱠᱚ ᱟᱨ ᱟᱹᱜᱩ ᱡᱚᱠᱷᱚᱱ ᱫᱚ ᱵᱟᱠᱚ ᱟᱹᱜᱩ ᱞᱤᱫᱤᱧᱟ, ᱪᱮᱫᱟᱜ ᱵᱚᱞᱮ? ᱠᱚ ᱱᱚᱜᱼᱚᱭ ᱦᱮᱸ ᱚᱲᱟᱜ ᱨᱤᱧ ᱧᱟᱢ ᱠᱮᱫᱮᱭᱟ ᱱᱚᱜᱼᱚᱭ᱾ ᱟᱫᱚ ᱪᱮᱫᱟᱜ ᱵᱟᱭ ᱟᱹᱜᱩ ᱞᱤᱫᱤᱧᱟ? ᱟᱫᱚ ᱪᱮᱫ ᱞᱟᱹᱜᱤᱫ ᱵᱟᱢ ᱟᱹᱜᱩ ᱞᱤᱫᱤᱧᱟ ᱵᱚᱞᱮ? ᱛᱟᱲᱟᱢ ᱞᱟᱸᱜᱟ ᱪᱟᱵᱟᱭᱮᱱᱟᱹᱧ, ᱢᱮᱛᱟᱜ ᱢᱮ ᱛᱟᱦᱮᱱᱤᱧ ᱪᱷᱩᱴᱤᱜ ᱟᱞᱮ ᱱᱟᱦᱟᱜ, ᱠᱟᱹᱢᱤ ᱵᱟᱲᱟ ᱠᱟᱛᱮ ᱟᱫᱚᱢ ᱟᱹᱜᱩᱭᱟ, ᱪᱮᱫᱟᱜ ᱵᱟᱢ ᱟᱹᱜᱩ ᱞᱤᱫᱤᱧᱟ? ᱟᱭᱢᱟ ᱠᱟᱹᱢᱤ ᱚᱲᱟᱜ ᱨᱮᱭᱟᱜ ᱵᱟᱹᱧ ᱥᱟᱹᱛ ᱫᱟᱲᱮᱭᱟᱫᱟ, ᱚᱱᱟᱛᱮ ᱵᱟᱹᱧ ᱟᱹᱜᱩ ᱞᱮᱫ ᱢᱮᱭᱟ᱾ ᱟᱭᱢᱟ ᱠᱟᱹᱢᱤ ᱚᱲᱟᱜ ᱨᱮᱭᱟᱜ ᱵᱟᱭ ᱟᱹᱜᱩ ᱞᱤᱫᱤᱧᱟ, ᱚᱱᱟᱛᱮ ᱟᱸᱡᱚᱢᱮᱫ ᱠᱟᱱᱟ ᱯᱮ ᱵᱚᱞᱮ ᱪᱮᱫ ᱞᱮᱠᱟ ᱫᱩᱞᱟᱹᱲ ᱛᱟᱭ, ᱤᱧ ᱵᱟᱭ ᱟᱹᱜᱩ ᱞᱤᱫᱤᱧᱟ, ᱵᱟᱹᱧ ᱛᱟᱲᱟᱢ ᱫᱟᱲᱮᱭᱟᱜ ᱠᱟᱱᱟ, ᱟᱨ ᱱᱩᱭ ᱫᱚ ᱚᱱᱮ ᱟᱹᱜᱩ ᱦᱚᱸ ᱵᱟᱭ ᱪᱟᱞᱟᱣ ᱞᱮᱱᱟ᱾ ᱤᱫᱤ ᱦᱚᱴᱚ ᱠᱟᱹᱫᱤᱧᱟ ᱟᱨᱤᱧ ᱢᱮᱛᱟᱭ ᱛᱟᱦᱮᱱᱟ, "ᱦᱤᱡᱩᱜ ᱢᱮ ᱱᱟᱦᱟᱜ, ᱪᱷᱩᱴᱤ ᱥᱚᱢᱚᱭ ᱫᱚᱢ ᱟᱹᱜᱩ ᱠᱤᱧᱟ", ᱟᱨ ᱵᱟᱭ ᱟᱹᱜᱩ ᱞᱤᱫᱤᱧᱟ᱾ ᱟᱫᱚ ᱢᱟ ᱚᱱᱠᱟ ᱜᱮ ᱛᱟᱲᱟᱢ ᱵᱟᱲᱟ ᱦᱚᱪᱚᱭᱤᱧ ᱢᱮ᱾ ᱵᱟᱝ, ᱵᱟᱝ, ᱛᱮᱦᱮᱧ ᱫᱚ ᱛᱟᱲᱟᱢ ᱟᱹᱜᱩ ᱠᱮᱫᱟ ᱟᱨ ᱵᱟᱹᱧ ᱛᱟᱲᱟᱢ ᱦᱚᱪᱚ ᱢᱮᱭᱟ, ᱟᱹᱰᱤ ᱩᱥᱟᱹᱨᱟ ᱠᱟᱹᱢᱤ ᱥᱟᱹᱛᱟ ᱟᱨ ᱟᱹᱜᱩ ᱵᱟᱲᱟ ᱢᱮᱭᱟᱹᱧ, ᱟᱞᱚᱢ ᱟᱥᱠᱮᱛᱚᱜᱼᱟ᱾ ᱟᱪᱪᱷᱟ, ᱴᱷᱤᱠ ᱜᱮᱭᱟ ᱜᱟᱛᱮ ᱠᱚ, ᱚᱱᱠᱟ ᱢᱮᱱ ᱠᱮᱫᱟ, ᱢᱮᱱᱫᱟ ᱟᱹᱜᱩ ᱵᱟᱲᱟᱧᱟ᱾ ᱟᱨ ᱛᱮᱦᱮᱧ ᱠᱷᱚᱡ ᱫᱚ ᱵᱟᱭ ᱵᱟᱹᱜᱤ ᱦᱚᱴᱚᱣᱟᱹᱧᱟ ᱵᱚᱞᱮ, ᱪᱷᱩᱴᱤ ᱦᱩᱭ ᱞᱮᱱᱠᱷᱟᱱ ᱟᱹᱜᱩ ᱦᱚᱴᱚ ᱠᱟᱹᱧᱟ, ᱠᱟᱹᱢᱤ ᱥᱟᱹᱛ ᱵᱟᱲᱟ᱾ ᱚᱱᱠᱟ ᱜᱟᱛᱮ ᱠᱚ, ᱛᱮᱦᱮᱧ ᱫᱚ ᱵᱟᱹᱧ ᱟᱹᱜᱩ ᱫᱟᱲᱮᱭᱟᱫᱮᱭᱟ, ᱰᱤᱭᱩᱴᱤ ᱢᱟᱧ ᱤᱫᱤ ᱦᱚᱴᱚ ᱠᱟᱫᱮᱭᱟ, ᱦᱤᱡᱩᱜ ᱥᱚᱢᱚᱭ ᱫᱚ ᱵᱟᱹᱧ ᱟᱹᱜᱩ ᱞᱮᱫᱮᱭᱟ, ᱟᱡᱛᱮ ᱛᱟᱲᱟᱢ ᱟᱹᱜᱩ ᱠᱮᱫᱟ᱾ ᱛᱟᱲᱟᱢ ᱛᱷᱟᱠᱟᱣ ᱪᱟᱵᱟᱭᱮᱱᱟᱭ᱾ ᱛᱟᱲᱟᱢ ᱛᱷᱟᱠᱟᱣ ᱪᱟᱵᱟᱭᱮᱱᱟᱭ᱾ ᱟᱨ ᱟᱹᱰᱤ ᱫᱚ ᱵᱟᱝ ᱡᱤᱞᱤᱧᱟ ᱵᱚᱞᱮ, ᱢᱚᱡᱽ ᱦᱚᱲ ᱞᱟᱹᱜᱤᱫ ᱫᱚ ᱥᱩᱨ ᱜᱮᱭᱟ᱾ ᱟᱫᱚ ᱩᱱᱤ ᱫᱚ ᱰᱩᱵᱞᱟᱹᱣ ᱧᱚᱜ ᱠᱟᱱᱛᱮ ᱵᱚᱞᱮ ᱛᱟᱲᱟᱢ ᱟᱹᱰᱤ ᱢᱩᱥᱠᱤᱞ ᱧᱚᱜ ᱵᱚᱞᱮ ᱞᱟᱸᱜᱟ ᱧᱚᱜ᱾ ᱟᱫᱚ ᱮᱜᱮᱨ ᱵᱟᱲᱟ ᱠᱤᱫᱤᱧᱟ ᱦᱮᱡ ᱠᱟᱛᱮ ᱦᱚᱸ, ᱟᱫᱚ ᱪᱮᱫ ᱤᱧ ᱢᱮᱱᱟ, ᱛᱷᱤᱨ ᱠᱟᱹᱱᱟᱹᱧ᱾ ᱟᱫᱚ ᱜᱟᱯᱟ ᱠᱷᱚᱡ ᱫᱚ ᱩᱥᱟᱹᱨᱟ ᱠᱟᱹᱢᱤ ᱥᱟᱹᱛ ᱵᱟᱲᱟ ᱠᱟᱛᱮ ᱪᱟᱞᱟᱜ ᱡᱟᱹᱨᱩᱲ ᱠᱟᱱᱟ ᱛᱚ, ᱟᱹᱜᱩ ᱠᱤᱧᱟ ᱛᱚ᱾ ᱟᱨᱤᱧ ᱟᱹᱜᱩᱭᱮᱭᱟ᱾ ᱚᱱᱟ ᱫᱚ ᱤᱠᱟᱹᱧ ᱠᱷᱚᱡᱽ ᱠᱟᱱᱟ, ᱥᱚᱨᱤ, ᱵᱟᱹᱧ ᱜᱟᱹᱞᱛᱤ ᱵᱟᱲᱟᱭᱟ, ᱚᱱᱠᱟ ᱩᱥᱟᱹᱨᱟ ᱛᱮ ᱠᱟᱹᱢᱤᱧ ᱥᱟᱹᱛ ᱵᱟᱲᱟ ᱜᱚᱫᱟ ᱟᱨᱤᱧ ᱟᱹᱜᱩ ᱢᱮᱭᱟ᱾ ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱫᱟᱨᱟᱭ ᱠᱟᱱ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱢᱟ ᱛᱚᱵᱮ ᱡᱚᱛᱚ ᱠᱚ ᱡᱚᱦᱟᱨ᱾ ᱡᱚᱦᱟᱨ᱾